ᱟᱡ ᱜᱮ ᱟᱨᱚ ᱪᱮᱫ ᱡᱮ ᱠᱷᱮᱭᱟᱞ ᱦᱮᱡ, ᱠᱩᱝᱠᱤ ᱦᱚᱲᱟᱜ ᱵᱟᱝ ᱥᱮ, ᱠᱷᱟᱹᱞᱤ ᱠᱩᱝᱠᱤ ᱦᱚᱲᱟᱜ ᱵᱮᱯᱟᱨ ᱥᱮ, ᱪᱮᱫ ᱡᱮ ᱠᱷᱮᱭᱟᱞ ᱦᱮᱡ ᱠᱟᱛᱮ ᱦᱟ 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 ᱞᱟᱸᱫᱟ ᱜᱚᱫ ᱠᱮᱫ ᱜᱮ᱾ ᱠᱷᱟᱱ ᱜᱮ ᱟᱨᱚᱭ ᱨᱟᱜ ᱜᱚᱫᱟ᱾ ᱨᱟᱜ ᱠᱮᱫ ᱜᱮ, ᱨᱟᱜ ᱨᱟᱜ ᱛᱮ ᱨᱟᱜ ᱢᱚᱠᱚᱧᱮᱱ ᱥᱮ ᱟᱨᱦᱚᱸ ᱪᱮᱫ ᱠᱚᱪᱚ ᱪᱤᱱᱛᱟᱹ ᱵᱷᱟᱵᱽᱱᱟ ᱜᱚᱫᱟ᱾ ᱟᱫᱚ ᱩᱱ ᱜᱷᱟᱹᱲᱤᱡ ᱪᱟᱸᱫᱚᱭ ᱮᱜᱮᱨᱮᱭᱟ, ᱢᱮᱱᱟᱭ, "ᱤᱥ, ᱱᱩᱭ ᱪᱟᱸᱫᱚ ᱵᱤᱪᱟᱹᱨ ᱜᱮ ᱵᱟᱹᱱᱩᱜ ᱛᱟᱭᱟ᱾ ᱡᱚᱛᱚ ᱦᱚᱲ ᱡᱩᱨᱤᱯᱟᱹᱨᱤ ᱦᱚᱲᱮ ᱮᱢᱟᱫ ᱠᱚᱣᱟ, ᱤᱧ ᱵᱮᱞᱟ ᱫᱚ ᱵᱟᱭ ᱮᱢᱟᱫᱤᱧᱟ᱾" ᱟᱫᱚ ᱩᱱ ᱜᱷᱟᱹᱲᱤᱡ ᱪᱟᱸᱫᱚ ᱜᱮ, ᱟᱫᱚ ᱪᱟᱸᱫᱚ ᱜᱮ ᱮᱜᱮᱨ ᱠᱟᱱᱟ ᱫᱚᱝ ᱨᱟᱦᱟ ᱥᱮᱨᱮᱧ ᱛᱮ᱾ ᱪᱟᱸᱫᱚ ᱡᱟᱱᱟᱢ ᱫᱚᱢ ᱮᱢᱟᱫᱤᱧ, ᱪᱟᱸᱫᱚ ᱡᱩᱨᱤ ᱫᱚ ᱵᱟᱢ ᱮᱢᱟᱫᱤᱧ, ᱪᱟᱸᱫᱚ ᱡᱩᱨᱤ ᱫᱚ ᱵᱟᱢ ᱮᱢᱟᱫᱤᱧ᱾ ᱪᱟᱸᱫᱚ ᱥᱩᱫᱟᱨᱤ ᱰᱩᱵᱩᱡ ᱜᱩᱡᱩᱜ, ᱠᱩᱱᱟᱹᱢ ᱫᱟᱨᱮ ᱨᱮ ᱯᱟᱹᱥᱤ ᱜᱩᱡᱩᱜᱼᱟ᱾ ᱪᱟᱸᱫᱚ ᱥᱩᱫᱟᱨᱤ ᱰᱩᱵᱩᱡ ᱜᱩᱡᱩᱜ, ᱠᱩᱱᱟᱹᱢ ᱫᱟᱨᱮ ᱨᱮ ᱯᱟᱹᱥᱤ ᱜᱩᱡᱩᱜᱼᱟ᱾ ᱛᱚᱲᱮ ᱥᱩᱛᱟᱹᱢ ᱛᱤᱧ ᱛᱚᱞ ᱜᱩᱡᱩᱜ, ᱠᱩᱱᱟᱹᱢ ᱫᱟᱨᱮ ᱨᱮ ᱯᱟᱹᱥᱤ ᱜᱩᱡᱩᱜᱼᱟ᱾ ᱛᱚᱲᱮ ᱥᱩᱛᱟᱹᱢ ᱛᱤᱧ ᱛᱚᱞ ᱜᱩᱡᱩᱜ, ᱠᱩᱱᱟᱹᱢ ᱫᱟᱨᱮ ᱨᱮ ᱯᱟᱹᱥᱤ ᱜᱩᱡᱩᱜᱼᱟ᱾ ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱵᱚᱱ ᱦᱮᱡ ᱟᱠᱟᱱᱟ ᱟᱫᱽᱨᱟ ᱡᱚᱯᱚᱜ ᱡᱤᱵᱚᱱᱯᱩᱨ, ᱟᱨ ᱱᱚᱰᱮ ᱢᱤᱫ ᱥᱮᱨᱮᱧ ᱜᱟᱹᱠᱷᱩᱲᱤᱭᱟᱹ, ᱡᱟᱦᱟᱸᱭ ᱫᱚ ᱯᱚᱥᱪᱤᱢ ᱵᱟᱝᱞᱟ ᱥᱚᱨᱠᱟᱨᱟᱜ ᱢᱟᱹᱱ ᱛᱮᱦᱚᱸ ᱢᱟᱹᱱᱮ ᱧᱟᱢ ᱟᱠᱟᱫ, ᱟᱨ ᱮᱠᱮᱱ ᱢᱟᱹᱱ ᱧᱟᱢ ᱥᱩᱢᱩᱝ ᱫᱚ ᱵᱟᱝ, ᱱᱤᱛ ᱦᱟᱹᱵᱤᱡ ᱛᱮᱦᱚᱸ ᱡᱟᱦᱟᱸ ᱠᱚ ᱞᱟᱹᱜᱤᱫ ᱛᱮᱭ ᱧᱟᱢ ᱟᱠᱟᱫᱟ, ᱱᱚᱣᱟ ᱠᱟᱹᱢᱤ ᱦᱚᱨᱟᱭ ᱪᱟᱞᱟᱣ ᱤᱫᱤᱭᱮᱫ ᱠᱟᱱᱟ᱾ ᱟᱨ ᱛᱮᱦᱮᱧ ᱚᱱᱠᱟ ᱞᱮᱠᱟᱜᱮ ᱟᱵᱚ ᱵᱚᱱ ᱧᱟᱢ ᱟᱠᱟᱫᱮᱭᱟ ᱢᱚᱛᱤᱞᱟᱞ ᱦᱟᱸᱥᱫᱟ, ᱥᱚᱸᱜᱮᱛᱮ ᱚᱲᱟᱜ ᱦᱚᱲ ᱢᱮᱱᱟᱭ ᱛᱟᱭᱟ᱾ ᱟᱨ ᱛᱮᱦᱮᱧ ᱵᱤᱥᱮᱥ ᱠᱟᱭᱛᱮ ᱱᱚᱣᱟ ᱠᱟᱹᱢᱤ ᱦᱚᱨᱟ ᱪᱟᱪᱟᱞᱟᱣᱤᱡ ᱞᱮᱠᱟᱛᱮ ᱟᱵᱚ ᱵᱚᱱ ᱧᱟᱢ ᱟᱠᱟᱫᱮᱭᱟ ᱱᱚᱰᱮ ᱨᱚᱵᱤᱞᱳᱪᱚᱱ ᱢᱟᱹᱡᱷᱤ᱾ ᱟᱨ ᱛᱮᱦᱮᱧᱟᱜ ᱱᱚᱣᱟ ᱜᱟᱞᱢᱟᱨᱟᱣ ᱨᱮᱭᱟᱜ ᱡᱟᱦᱟᱸ ᱟᱥᱚᱞ ᱡᱚᱥ ᱛᱮᱫ ᱠᱟᱱ, ᱱᱚᱣᱟ ᱫᱚ ᱦᱩᱭᱩᱜ ᱠᱟᱱᱟ ᱥᱚᱨᱦᱟᱭ᱾ ᱡᱟᱣ ᱥᱮᱨᱢᱟ ᱜᱮ ᱟᱵᱚ ᱵᱚᱱ ᱥᱚᱨᱦᱟᱭᱚᱜ ᱠᱟᱱᱟ, ᱢᱮᱱᱠᱷᱟᱱ ᱥᱚᱨᱦᱟᱭ ᱨᱮᱭᱟᱜ ᱛᱮᱛᱮᱫ ᱠᱟᱛᱷᱟ ᱪᱮᱫ ᱠᱟᱱᱟ, ᱱᱚᱜᱼᱚ ᱱᱚᱣᱟ ᱠᱚ ᱵᱟᱰᱟᱭ ᱞᱟᱹᱜᱤᱫ ᱥᱮ ᱪᱮᱫ ᱪᱮᱫ ᱥᱮᱨᱮᱧ ᱚᱠᱟ ᱚᱠᱛᱮ ᱨᱮ ᱢᱮᱱᱟᱜ ᱛᱟᱵᱚᱱᱟ ᱥᱮ ᱚᱱᱟ ᱜᱟᱞᱢᱟᱨᱟᱣ ᱪᱮᱫ ᱠᱚ ᱢᱮᱱᱟᱜ ᱛᱟᱵᱚᱱᱟ, ᱱᱚᱜᱼᱚ ᱱᱚᱣᱟ ᱠᱚ ᱟᱵᱚ ᱵᱚᱱ ᱜᱟᱞᱢᱟᱨᱟᱣᱟ᱾ ᱟᱨ ᱱᱚᱣᱟ ᱞᱟᱹᱜᱤᱫ ᱛᱮ ᱱᱤᱛᱚᱜ ᱱᱚᱣᱟ ᱠᱟᱹᱢᱤ ᱦᱚᱨᱟ ᱞᱟᱦᱟ ᱤᱫᱤ ᱞᱟᱹᱜᱤᱫ ᱛᱮ ᱟᱵᱚᱨᱮᱱ ᱨᱚᱵᱤᱞᱳᱪᱚᱱ ᱢᱟᱹᱡᱷᱤ ᱱᱮᱦᱚᱨᱟᱭ ᱠᱟᱹᱱᱟᱹᱧ, ᱟᱨᱫᱟᱥᱟᱭ ᱠᱟᱹᱱᱟᱹᱧ, ᱡᱮᱢᱚᱱ ᱱᱚᱣᱟ ᱠᱟᱹᱢᱤ ᱦᱚᱨᱟᱭ ᱞᱟᱦᱟ ᱤᱫᱤ ᱛᱟᱵᱚᱱᱟ᱾ ᱡᱚᱦᱟᱨ ᱜᱮ᱾ ᱡᱚᱦᱟᱨ ᱜᱮ᱾ ᱟᱵᱚ ᱫᱚ ᱯᱩᱨᱩᱞᱤᱭᱟᱹ ᱡᱮᱞᱟ ᱨᱮᱱᱟᱜ ᱥᱤᱠᱟᱹᱨ ᱫᱤᱥᱚᱢ ᱢᱮᱱᱛᱮ ᱟᱵᱚᱣᱟᱜ ᱱᱚᱣᱟ ᱫᱚ ᱩᱯᱨᱩᱢ ᱢᱮᱱᱟᱜᱼᱟ᱾ ᱛᱚ, ᱱᱚᱣᱟ ᱥᱤᱠᱟᱹᱨ ᱫᱤᱥᱚᱢ ᱨᱮᱱᱟᱜ ᱟᱵᱚᱣᱟᱜ ᱡᱟᱦᱟᱸ ᱥᱚᱦᱨᱟᱭ, ᱱᱚᱣᱟ ᱥᱚᱦᱨᱟᱭ ᱫᱚ ᱮᱴᱟᱜ ᱡᱟᱭᱜᱟ ᱠᱷᱚᱱ ᱛᱤᱱᱟᱹᱜ ᱛᱚᱞ ᱛᱚᱯᱷᱟᱛᱟ, ᱱᱚᱣᱟ ᱫᱚ ᱟᱵᱚ ᱫᱚ ᱦᱚᱭᱛᱳ ᱡᱚᱛᱚ ᱫᱚ ᱵᱟᱵᱚ ᱞᱟᱹᱭ ᱫᱟᱲᱮᱭᱟᱜᱼᱟ, ᱮᱱᱛᱮ ᱨᱮᱦᱚᱸ ᱟᱵᱚᱣᱟᱜ ᱡᱟᱦᱟᱸ ᱥᱚᱦᱨᱟᱭ ᱨᱮᱱᱟᱜ ᱛᱮᱛᱮᱫ ᱥᱮ ᱥᱚᱦᱨᱟᱭ ᱪᱮᱫ ᱞᱮᱠᱟ ᱠᱟᱛᱮᱫ, ᱱᱚᱣᱟ ᱠᱚ ᱵᱟᱠᱷᱨᱟ, ᱱᱚᱣᱟ ᱠᱚ ᱥᱚᱦᱨᱟᱭ ᱤᱫᱤ ᱠᱟᱛᱮᱫ ᱵᱚ ᱜᱟᱞᱢᱟᱨᱟᱜᱼᱟ᱾ ᱛᱚ, ᱥᱚᱦᱨᱟᱭ ᱫᱚ ᱫᱟᱫᱟ ᱪᱮᱫ ᱞᱮᱠᱟ ᱟᱵᱚᱣᱟᱜ ᱡᱟᱦᱟᱸ, ᱟᱢ ᱛᱚ ᱤᱧ ᱠᱷᱚᱱ ᱟᱹᱰᱤᱢ ᱥᱮᱬᱟ ᱜᱮᱭᱟ, ᱛᱚ ᱟᱨ ᱱᱚᱣᱟ ᱠᱚᱨᱮ ᱡᱚᱯᱲᱟᱣ ᱢᱮᱱᱟᱜ ᱟᱠᱟᱫ ᱢᱮᱭᱟ, ᱛᱚ ᱡᱚᱛᱚ ᱦᱚᱲ ᱵᱟᱲᱟᱭ ᱞᱟᱹᱠᱛᱤ ᱢᱮᱱᱟᱜᱼᱟ᱾ ᱡᱟᱦᱟᱸ ᱫᱚ ᱟᱨᱦᱚᱸ ᱱᱤᱛ ᱨᱮᱱ ᱯᱚᱝᱯᱚᱝᱲᱟ ᱠᱚ ᱡᱟᱦᱟᱸᱭ ᱠᱚᱫᱚ ᱱᱮᱛᱟᱨᱟᱜ ᱱᱚᱣᱟ ᱥᱚᱦᱨᱟᱭ ᱠᱚ ᱥᱮ ᱵᱟᱦᱟ ᱮᱢᱟᱱ ᱛᱮᱭᱟᱜ ᱡᱟᱦᱟᱸ ᱟᱵᱚᱣᱟᱜ ᱞᱟᱠᱪᱟᱨ ᱨᱮᱱᱟᱜ ᱱᱚᱣᱟ ᱠᱚᱢᱟ ᱡᱚᱛᱚ ᱜᱮ ᱱᱤᱛᱚᱜ ᱢᱟ ᱢᱟᱹᱦᱛᱟᱹᱜ ᱠᱟᱱ᱾ ᱛᱚ ᱱᱚᱣᱟ ᱨᱮ ᱛᱮᱛᱮᱫ ᱠᱟᱛᱷᱟ ᱫᱚ ᱪᱮᱫ? ᱥᱚᱦᱨᱟᱭ ᱫᱚ ᱪᱮᱫ ᱠᱟᱱᱟ? ᱟᱪᱪᱷᱟ, ᱴᱷᱤᱠ ᱠᱟᱛᱷᱟ ᱜᱮᱢ ᱠᱩᱞᱤ ᱠᱟᱫᱟ ᱵᱟᱹᱵᱩ᱾ ᱥᱚᱦᱨᱟᱭ ᱠᱟᱛᱷᱟ ᱫᱚ ᱦᱮᱡ ᱠᱟᱱᱟ ᱥᱚᱦᱚᱨ ᱠᱟᱛᱷᱟ ᱠᱷᱚᱱ᱾ ᱥᱚᱦᱚᱨ ᱢᱟᱱᱮ ᱡᱟᱦᱟᱱᱟᱜ ᱜᱮ ᱥᱚᱦᱚᱨᱟᱭ ᱢᱮ, ᱡᱟᱦᱟᱸ ᱜᱮ ᱥᱚᱦᱚᱨᱟᱭ ᱢᱮ᱾ ᱛᱚ ᱥᱚᱦᱚᱨᱟᱭ ᱢᱮ, ᱥᱚᱦᱨᱟᱭ ᱠᱟᱛᱷᱟ ᱫᱚ ᱱᱚᱣᱟ ᱜᱮ ᱦᱩᱭ ᱠᱟᱱᱟ, ᱫᱩᱠ ᱫᱟᱸᱫᱮᱨ ᱨᱮ ᱟᱵᱚᱨᱮᱱ ᱟᱹᱫᱤᱢ ᱦᱚᱲ ᱠᱚ ᱡᱚᱠᱷᱚᱱ ᱠᱚ ᱯᱟᱲᱟᱣ ᱮᱱᱟ ᱨᱟᱹᱥᱠᱟᱹ ᱞᱟᱹᱜᱤᱫ ᱛᱮ, ᱟᱫᱚ ᱨᱟᱹᱥᱠᱟᱹ ᱥᱚᱦᱚᱨᱟᱭ ᱞᱟᱹᱜᱤᱫ ᱛᱮᱜᱮ ᱚᱱᱟ ᱫᱚ ᱥᱚᱦᱚᱨᱟᱭ ᱢᱮ, ᱚᱱᱟᱜᱮ ᱥᱚᱦᱨᱟᱭ ᱠᱟᱛᱷᱟ ᱦᱮᱡ ᱠᱟᱱᱟ ᱥᱚᱦᱚᱨ ᱠᱷᱚᱱ ᱜᱮ᱾ ᱠᱟᱨᱚᱱ ᱥᱚᱦᱨᱟᱭ ᱨᱮᱫᱚ ᱱᱚᱣᱟ ᱡᱤᱱᱤᱥ ᱧᱮᱞᱚᱜ ᱠᱟᱱᱟ, ᱟᱢᱨᱮᱱ ᱜᱟᱛᱮ ᱠᱚ, ᱡᱟᱦᱟᱸᱭ ᱜᱮ ᱥᱚᱦᱨᱟᱭ ᱨᱮᱯᱮ ᱥᱮᱞᱮᱫᱚᱜ ᱠᱟᱱ, ᱥᱟᱱᱟᱢ ᱦᱚᱲ ᱜᱮ ᱟᱯᱮ ᱫᱚ ᱨᱟᱹᱥᱠᱟᱹ ᱜᱮ ᱥᱚᱦᱚᱨ ᱟᱠᱚ ᱯᱮ, ᱯᱷᱩᱨᱛᱤ ᱜᱮ ᱥᱚᱦᱚᱨ ᱟᱠᱚ ᱯᱮ, ᱫᱩᱠ ᱫᱚ ᱵᱟᱝ᱾ ᱡᱮ ᱡᱟᱦᱟᱸ ᱞᱮᱠᱟ ᱥᱚᱢᱯᱚᱨᱠᱚ ᱪᱮᱛᱟᱱ ᱨᱮ ᱟᱢ ᱫᱚ ᱨᱟᱹᱥᱠᱟᱹ ᱜᱮ ᱥᱚᱦᱚᱨᱟᱭ ᱢᱮ᱾ ᱚᱱᱟ ᱦᱚᱛᱮᱡ ᱛᱮᱜᱮ ᱱᱚᱣᱟ ᱯᱚᱨᱚᱵᱽ ᱨᱮᱭᱟᱜ ᱧᱩᱛᱩᱢ ᱫᱚ ᱥᱚᱦᱨᱟᱭ ᱦᱩᱭ ᱠᱟᱱᱟ᱾ ᱡᱚᱛᱚ ᱡᱟᱦᱟᱸ ᱛᱤᱱᱟᱹᱜ ᱫᱩᱠ ᱫᱟᱸᱫᱮ ᱢᱮᱱᱟᱜᱼᱟ, ᱚᱱᱟ ᱠᱚ ᱡᱚᱛᱚ ᱱᱚᱣᱟ ᱥᱚᱦᱨᱟᱭ ᱡᱚᱠᱷᱚᱡ ᱫᱚ ᱦᱤᱲᱤᱧ ᱠᱟᱜ ᱦᱩᱭᱩᱜᱼᱟ᱾ ᱟᱨ ᱚᱱᱟ ᱦᱚᱛᱮᱡ ᱛᱮᱜᱮ ᱥᱚᱦᱨᱟᱭ᱾ ᱛᱚ ᱥᱚᱦᱨᱟᱭ ᱠᱟᱛᱷᱟ ᱨᱮᱱᱟᱜ ᱛᱮᱛᱮᱫ ᱵᱚᱱ ᱟᱸᱡᱚᱢ ᱠᱮᱜᱼᱟ, ᱥᱚᱦᱨᱟᱭ ᱫᱚ ᱪᱮᱫ ᱠᱟᱱᱟ, ᱢᱮᱱᱠᱷᱟᱱ ᱥᱚᱦᱨᱟᱭ ᱫᱚ ᱚᱠᱟ ᱡᱚᱠᱷᱟᱱ ᱦᱩᱭᱩᱜᱼᱟ? ᱥᱚᱦᱨᱟᱭ ᱫᱚ ᱟᱹᱫᱤ ᱥᱚᱦᱨᱟᱭ ᱡᱩᱫᱤ ᱢᱮᱱ ᱜᱟᱱᱚᱜᱼᱟ, ᱥᱚᱦᱨᱟᱭ ᱢᱮᱱᱛᱮ ᱫᱚ ᱢᱤᱫᱴᱮᱡ ᱥᱚᱦᱨᱟᱭ ᱵᱚᱸᱜᱟ ᱦᱚᱸ ᱢᱮᱱᱟᱜᱼᱟ, ᱢᱤᱫᱴᱮᱡ ᱥᱚᱦᱨᱟᱭ ᱪᱟᱸᱫᱚ ᱦᱚᱸ ᱢᱮᱱᱟᱜᱼᱟ, ᱟᱨ ᱥᱚᱦᱨᱟᱭ ᱯᱚᱨᱚᱵᱽ ᱦᱚᱸ ᱢᱮᱱᱟᱜᱼᱟ, ᱥᱚᱦᱨᱟᱭ ᱥᱮᱨᱮᱧ ᱦᱚᱸ ᱢᱮᱱᱟᱜᱼᱟ, ᱥᱚᱦᱨᱟᱭ ᱥᱮᱨᱮᱧ ᱦᱚᱸ ᱨᱩ ᱦᱚᱸ ᱢᱮᱱᱟᱜᱼᱟ᱾ ᱱᱚᱝᱠᱟ ᱜᱮ ᱥᱚᱦᱨᱟᱭ ᱨᱮᱭᱟᱜ ᱪᱮᱫ ᱮᱢ ᱠᱩᱞᱤ ᱠᱤᱫᱤᱧᱟ? ᱤᱧᱟᱹᱜ ᱢᱮᱢᱮᱱ ᱛᱮᱱᱟᱜ ᱫᱚ ᱦᱩᱭᱩᱜ ᱠᱟᱱᱟ, ᱥᱚᱦᱨᱟᱭ ᱫᱚ ᱚᱠᱟ ᱡᱚᱠᱷᱚᱡ ᱵᱚ ᱥᱚᱦᱨᱟᱭ? ᱥᱚᱦᱨᱟᱭ ᱫᱚ, ᱟᱫᱚ ᱥᱚᱦᱨᱟᱭ ᱫᱚ ᱚᱱᱮ ᱟᱵᱚ ᱦᱚᱲᱛᱮ ᱡᱟᱦᱟᱸ ᱵᱚ ᱞᱮᱠᱷᱟ ᱟᱠᱟᱫ ᱫᱚ ᱥᱚᱦᱨᱟᱭ ᱪᱟᱸᱫᱚ, ᱥᱚᱦᱨᱟᱭ ᱪᱟᱸᱫᱚ ᱜᱮ ᱟᱥᱚᱞ ᱥᱚᱦᱨᱟᱭ ᱫᱚ᱾ ᱪᱮᱫᱟᱜ ᱥᱮ ᱱᱚᱜᱼᱚ ᱱᱚᱣᱟ ᱥᱚᱦᱨᱟᱭ ᱪᱟᱸᱫᱚ ᱫᱚ ᱱᱚᱝᱠᱟᱱ ᱫᱤᱱ ᱠᱟᱞ ᱨᱮ ᱦᱩᱭᱩᱜ ᱠᱟᱱᱟ, ᱱᱚᱝᱠᱟᱱ ᱥᱚᱢᱚᱭ ᱨᱮ ᱦᱩᱭᱩᱜ ᱠᱟᱱᱟ, ᱯᱨᱟᱠᱨᱤᱛᱤᱠ ᱱᱤᱭᱚᱢ ᱞᱮᱠᱟᱛᱮ᱾ ᱢᱟᱱᱮ ᱟᱢ ᱫᱚ ᱫᱚᱢᱮᱢ ᱡᱚᱢ ᱞᱮ ᱨᱮᱦᱚᱸ ᱵᱟᱢ ᱵᱟᱹᱲᱤᱡᱚᱜᱼᱟ, ᱴᱷᱤᱠ ᱜᱮ ᱵᱟᱢ ᱥᱟᱦᱟᱣ ᱫᱟᱲᱮᱭᱟᱜᱼᱟ᱾ ᱫᱚᱢᱮ ᱨᱟᱵᱟᱝ ᱦᱚᱸ ᱵᱟᱝ ᱛᱟᱦᱮᱱᱟ ᱟᱨ ᱫᱚᱢᱮ ᱜᱚᱨᱚᱢ ᱦᱚᱸ ᱵᱟᱝ ᱛᱟᱦᱮᱱᱟ᱾ ᱟᱹᱰᱤ ᱡᱩᱛ ᱩଷ୍ଣ ᱟᱨᱫᱨᱚᱛᱟ ᱛᱟᱞᱟᱨᱮ ᱱᱚᱣᱟ ᱥᱚᱦᱨᱟᱭ ᱵᱚᱸᱜᱟ, ᱚᱱᱟᱛᱮ ᱟᱵᱚ ᱫᱚᱵᱚᱱ ᱥᱚᱦᱨᱟᱭᱚᱜᱼᱟ᱾ ᱥᱟᱱᱛᱟᱲ ᱦᱚᱲᱟᱜ ᱥᱮ ᱦᱚᱲ ᱛᱮ ᱨᱚᱲᱟᱱ ᱦᱚᱲᱟᱜ ᱡᱚᱛᱚ ᱠᱷᱚᱡ ᱥᱚᱨᱮᱥᱟᱱ ᱯᱚᱨᱚᱵᱽ ᱥᱚᱦᱨᱟᱭ ᱯᱚᱨᱚᱵᱽ᱾ ᱛᱚ ᱱᱚᱣᱟ ᱥᱚᱦᱨᱟᱭ ᱨᱮ ᱱᱟ ᱟᱹᱫ ᱠᱟᱛᱷᱟ ᱡᱟᱦᱟᱱᱟᱜ ᱢᱤᱫ ᱵᱟᱨ ᱠᱟᱛᱷᱟ? ᱦᱮᱸ, ᱟᱹᱫ ᱠᱟᱛᱷᱟ ᱢᱮᱱᱟᱜ ᱜᱮᱭᱟ᱾ ᱪᱮᱫ ᱞᱮᱠᱟ? ᱥᱚᱦᱨᱟᱭ ᱨᱮᱭᱟᱜ ᱟᱹᱫ ᱠᱟᱛᱷᱟ ᱡᱩᱫᱤ ᱵᱤᱱᱛᱤ ᱥᱮᱫ ᱠᱷᱚᱡ ᱵᱚᱱ ᱯᱟᱲᱦᱟᱣᱟ, ᱵᱤᱱᱛᱤ ᱥᱮᱫ ᱠᱷᱚᱡ ᱵᱚᱱ ᱞᱟᱹᱭᱫᱟ, ᱵᱤᱱᱛᱤ ᱥᱮᱱᱟᱜ ᱠᱟᱛᱷᱟ ᱜᱤᱧ ᱞᱟᱹᱭᱫᱟ᱾ ᱥᱚᱦᱨᱟᱭ ᱫᱚ ᱞᱟᱦᱟ ᱛᱮᱫᱚ ᱥᱚᱦᱨᱟᱭ ᱧᱩᱛᱩᱢ ᱫᱚ ᱵᱟᱝ ᱛᱟᱦᱮᱸ ᱠᱟᱱᱟ, ᱱᱚᱣᱟ ᱫᱚ ᱛᱟᱦᱮᱸ ᱠᱟᱱᱟ ᱢᱟᱨᱟᱝ ᱫᱟᱹᱭ, ᱢᱟᱨᱟᱝ ᱫᱟᱹᱭ ᱧᱩᱛᱩᱢ᱾ ᱟᱵᱚᱣᱟᱜ ᱵᱤᱱᱛᱤ ᱨᱮᱭᱟᱜ ᱵᱟᱠᱷᱮᱬ ᱞᱮᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱤᱨᱟᱹᱞ ᱠᱩᱲᱤ ᱟᱨ ᱮᱭᱟᱭ ᱠᱚᱲᱟ᱾ ᱤᱨᱟᱹᱞ ᱠᱩᱲᱤ ᱟᱨ ᱮᱭᱟᱭ ᱠᱚᱲᱟ ᱡᱚᱠᱷᱚᱱ ᱠᱚ ᱵᱟᱯᱞᱟᱭᱮᱱᱟ, ᱛᱚ ᱢᱟᱨᱟᱝ ᱫᱟᱹᱭ ᱞᱮᱠ ᱢᱟᱱᱮ ᱡᱩᱨᱤᱯᱟᱹᱨᱤ ᱦᱚᱲ ᱫᱚ ᱵᱟᱠᱚ ᱧᱟᱢ ᱞᱮᱫ ᱠᱚᱣᱟ᱾ ᱟᱫᱚ ᱚᱱᱟ ᱫᱚ ᱢᱟᱨᱟᱝ ᱫᱟᱹᱭ ᱫᱚᱭ ᱛᱟᱦᱮᱸᱭᱮᱱᱟ ᱮᱥᱠᱟᱨ ᱜᱮ, ᱮᱥᱠᱟᱨ ᱜᱮ ᱛᱟᱦᱮᱸᱭᱮᱱᱟ᱾ ᱛᱚ ᱩᱱᱤᱭᱟᱜ ᱡᱟᱦᱟᱸ ᱫᱩᱠ ᱡᱤᱣᱤ ᱥᱮᱴᱮᱨ ᱟᱫᱮᱭᱟ, ᱚᱱᱟ ᱫᱩᱠ ᱡᱤᱣᱤ ᱨᱟᱹᱥᱠᱟᱹ ᱚᱪᱚᱭ ᱞᱟᱹᱜᱤᱫ ᱛᱮ ᱥᱚᱦᱨᱟᱭ ᱠᱟᱱᱟ ᱠᱚ ᱨᱟᱹᱥᱠᱟᱹ, ᱚᱱᱟᱜᱮ ᱥᱚᱦᱨᱟᱭ᱾ ᱪᱮᱫ ᱞᱮᱠᱟ ᱠᱚ ᱥᱚᱦᱨᱟᱭ ᱠᱟᱱᱟ ᱛᱚ ᱞᱟᱹᱭᱟᱢ ᱠᱟᱱ ᱜᱮ᱾ ᱟᱫᱚ ᱡᱚᱠᱷᱚᱱ ᱢᱟᱨᱟᱝ ᱫᱟᱹᱭ ᱧᱮᱞ ᱮᱫᱟ ᱡᱮ ᱤᱧ ᱠᱷᱚᱡ ᱠᱟᱹᱴᱤᱡ ᱠᱚ ᱥᱟᱱᱟᱢ ᱠᱚᱜᱮ ᱚᱲᱟᱜ ᱥᱚᱝᱥᱟᱨ ᱠᱚ ᱧᱟᱢ ᱠᱮᱫᱟ, ᱫᱩᱣᱟᱹᱨ ᱠᱚ ᱧᱟᱢ ᱠᱮᱫᱟ, ᱜᱤᱫᱟᱹᱨ ᱯᱤᱫᱟᱹᱨ ᱠᱚ ᱧᱟᱢ ᱠᱟᱛᱮ ᱟᱹᱰᱤ ᱦᱟᱹᱥᱤ ᱨᱟᱹᱥᱠᱟᱹ ᱠᱚ ᱛᱟᱦᱮᱱ ᱠᱟᱱᱟ, ᱟᱨ ᱤᱧ ᱵᱮᱞᱟ ᱫᱚ ᱮᱥᱠᱟᱨ ᱜᱮ ᱱᱚᱣᱟ ᱫᱷᱟᱹᱨᱛᱤ ᱨᱮ, ᱪᱟᱸᱫᱳ ᱵᱚᱸᱜᱟ ᱫᱚ ᱛᱟᱦᱞᱮ ᱤᱧ ᱜᱮ ᱛᱟᱦᱞᱮ ᱡᱚᱛᱚ ᱫᱩᱠ ᱫᱚᱭ ᱥᱚᱝ ᱟᱹᱫᱤᱧᱟ ᱥᱮ ᱪᱮᱫ? ᱟᱫᱚ ᱚᱱᱟ ᱦᱚᱛᱮᱡ ᱛᱮ ᱩᱱᱤ ᱫᱚ ᱟᱫᱚ ᱱᱚᱜᱼᱚ ᱱᱚᱣᱟ ᱠᱟᱛᱷᱟ ᱪᱤᱱᱛᱟᱹ ᱦᱚᱛᱮᱡ ᱛᱮᱜᱮ ᱱᱩᱭ ᱫᱚᱭ ᱠᱟᱹᱞᱤ ᱠᱩᱝᱠᱤᱭᱮᱱᱟ᱾ ᱠᱟᱹᱞᱤ ᱠᱩᱝᱠᱤᱭᱮᱱᱟᱭ, ᱡᱟᱦᱟᱸ ᱢᱟᱱ ᱛᱟᱦᱟᱸ ᱜᱮ ᱵᱚᱠᱛᱟᱜᱼᱟ᱾ ᱟᱫᱚ ᱚᱱᱟ ᱵᱚᱠᱛᱟ ᱨᱮ ᱥᱮᱨᱮᱧ ᱠᱚᱵᱚᱱ ᱢᱮᱱ ᱤᱫᱤᱭᱟ᱾ ᱦᱮᱸ, ᱥᱮᱨᱮᱧ᱾ ᱟᱪᱪᱷᱟ᱾ ᱟᱸᱡᱚᱢ, ᱚᱱᱟ ᱜᱮᱛᱚ ᱟᱫ ᱤᱫᱤᱜ ᱠᱟᱱᱟ, ᱡᱟᱦᱟᱸ ᱠᱚ, ᱚᱱᱟ ᱠᱚ ᱥᱟᱵ ᱨᱟᱠᱟᱵ ᱞᱟᱜᱟᱫ ᱛᱮᱜᱮ ᱛᱤᱦᱤᱧ ᱦᱮᱲᱮᱢ ᱟᱲᱟᱝ ᱡᱟᱦᱟᱸ ᱯᱷᱮᱥᱵᱩᱠ ᱯᱮᱡᱽ ᱥᱮ ᱤᱭᱩᱴᱤᱭᱩᱵᱽ ᱪᱮᱱᱮᱞ ᱡᱟᱦᱟᱸ ᱠᱩᱨᱩᱢᱩᱴᱩ ᱟᱠᱟᱫᱼᱟ, ᱱᱚᱣᱟ ᱛᱟᱞᱟ ᱛᱮᱵᱚᱱ ᱵᱟᱧᱪᱟᱣ ᱫᱚᱦᱚᱭ ᱢᱟ, ᱦᱚᱲ ᱴᱷᱮᱱ ᱵᱚᱱ ᱯᱟᱥᱱᱟᱣ ᱢᱟ᱾ ᱱᱚᱣᱟ ᱨᱮ ᱱᱚᱜᱼᱚᱭ ᱡᱮ ᱜᱚᱲᱚ ᱥᱚᱯᱚᱦᱚᱫ ᱵᱮᱱ ᱮᱢᱚᱜ ᱠᱟᱱᱟ, ᱱᱚᱣᱟ ᱞᱟᱜᱟᱫ ᱛᱮᱦᱚᱸ ᱥᱟᱨᱦᱟᱣ᱾ ᱟᱫᱚ ᱚᱱᱟ ᱥᱮᱨᱮᱧ ᱛᱟᱞᱟ ᱛᱮᱦᱚᱸ ᱵᱚᱱ ᱟᱸᱡᱚᱢ ᱟᱠᱚ ᱢᱟ ᱦᱚᱲ᱾ ᱟᱫᱚ ᱚᱱᱮ ᱡᱮ ᱠᱚ ᱟᱡ ᱨᱮᱱ ᱮᱭᱟᱭ ᱵᱚᱭᱦᱟ ᱡᱚᱛᱚ ᱜᱮ ᱥᱩᱠ ᱥᱚᱢᱨᱤᱫᱷᱤ ᱠᱚ ᱛᱟᱦᱮᱱᱟ, ᱟᱡ ᱫᱚ ᱮᱥᱠᱟᱨ ᱮᱱᱟᱭ᱾ ᱩᱱ ᱜᱷᱟᱹᱲᱤᱡ ᱟᱫᱚ ᱚᱱᱟ ᱪᱤᱱᱛᱟᱹ ᱪᱤᱱᱛᱟᱹ ᱛᱮᱜᱮ ᱟᱫᱚ ᱫᱚᱢᱮ ᱪᱤᱱᱛᱟᱹ ᱛᱮ ᱟᱫᱚ ᱠᱟᱹᱞᱤ ᱠᱩᱝᱠᱤᱭᱮᱱᱟᱭ᱾ ᱢᱤᱫ ᱫᱤᱱ ᱫᱚ ᱠᱟᱹᱞᱤ ᱠᱩᱝᱠᱤ ᱠᱟᱛᱮᱫ ᱜᱮ ᱢᱤᱫᱴᱟᱝ ᱡᱷᱟᱨᱱᱟ ᱫᱷᱟᱨᱮ ᱨᱮ ᱫᱩᱲᱩᱵ ᱟᱠᱟᱱᱟ᱾ ᱟᱨ ᱧᱮᱞ ᱫᱟ ᱚᱱᱟ ᱫᱟᱜ ᱫᱚ ᱡᱷᱟᱨᱱᱟᱜ ᱠᱟᱱ ᱜᱮᱭᱟ ᱟᱨ ᱟᱹᱛᱩᱜ ᱠᱟᱱ ᱜᱮᱭᱟ, ᱪᱟᱞᱟᱣ ᱤᱫᱤᱜ ᱠᱟᱱ ᱜᱮᱭᱟ᱾ ᱪᱟᱞᱟᱜ ᱠᱟᱱᱟ ᱠᱤᱱᱛᱩ ᱵᱟᱝ ᱨᱩᱣᱟᱹᱲ ᱠᱟᱱᱟ᱾ ᱪᱟᱞᱟᱣ ᱤᱫᱤᱜ ᱠᱟᱱ ᱜᱮᱭᱟ, ᱵᱟᱝ ᱨᱩᱣᱟᱹᱲᱚᱜ ᱠᱟᱱᱟ᱾ ᱟᱫᱚ ᱟᱡ ᱦᱚᱸ ᱚᱠᱟ ᱞᱮᱠᱟ ᱪᱚᱝ ᱪᱤᱱᱛᱟᱹ ᱨᱮ ᱦᱮᱡ ᱟᱫᱮᱭᱟ, ᱢᱮᱱᱫᱟᱭ, ᱱᱚᱣᱟ ᱡᱤᱭᱚᱱ ᱦᱚᱸᱛᱚ ᱪᱟᱞᱟᱣ ᱤᱫᱤᱜ ᱠᱟᱱᱟ, ᱟᱨ ᱛᱚ ᱵᱟᱝ ᱨᱩᱣᱟᱹᱲᱟ᱾ ᱪᱟᱞᱟᱣ ᱤᱫᱤᱜ ᱠᱟᱱᱟ, ᱵᱟᱝ ᱨᱩᱣᱟᱹᱲᱟ᱾ ᱩᱱ ᱜᱷᱟᱹᱲᱤᱡ ᱫᱚ ᱟᱫᱚ ᱱᱚᱝᱠᱟᱭ ᱥᱮᱨᱮᱧ ᱜᱚᱫ ᱫᱟᱭ, ᱢᱚᱱᱮ ᱢᱚᱱᱮ ᱛᱮᱜᱮᱭ ᱥᱮᱨᱮᱧ ᱫᱟ᱾ ᱫᱟᱜ ᱫᱚ ᱟᱹᱛᱩ ᱠᱟᱱ ᱫᱚ ᱥᱚᱵᱚᱫ ᱥᱟᱰᱮ ᱠᱟᱱᱟ, ᱫᱟᱜ ᱫᱚ ᱟᱹᱛᱩ ᱠᱟᱱ ᱫᱚ ᱥᱚᱵᱚᱫ ᱥᱟᱰᱮ ᱠᱟᱱ᱾ ᱤᱧᱟᱹᱜ ᱡᱤᱣᱤ ᱞᱚ ᱠᱟᱱ ᱫᱚ ᱫᱚᱢᱮ ᱰᱤᱜᱤᱨᱮ᱾ ᱫᱟᱜ ᱫᱚ ᱟᱹᱛᱩ ᱠᱟᱱ ᱫᱚ ᱥᱚᱵᱚᱫ ᱥᱟᱰᱮ ᱠᱟᱱ᱾ ᱤᱧᱟᱹᱜ ᱡᱤᱣᱤ ᱞᱚ ᱠᱟᱱ ᱫᱚ ᱫᱚᱢᱮ ᱰᱤᱜᱤᱨᱮ᱾ ᱵᱷᱟᱹᱭ ᱵᱟᱝᱥᱮᱧ ᱛᱚᱞᱟ ᱥᱮ ᱵᱷᱟᱹᱭ ᱫᱚ ᱵᱟᱝᱥᱮᱧ ᱠᱚᱯᱡᱮᱭᱟ, ᱵᱷᱟᱹᱭ ᱵᱟᱝᱥᱮᱧ ᱛᱚᱞᱟ ᱥᱮ ᱵᱷᱟᱹᱭ ᱫᱚ ᱵᱟᱝᱥᱮᱧ ᱠᱚᱯᱡᱮᱭᱟ᱾ ᱤᱧᱟᱹᱜ ᱡᱤᱣᱤ ᱞᱚ ᱠᱟᱱ ᱫᱚ ᱫᱚᱢᱮ ᱰᱤᱜᱤᱨᱮ᱾ ᱵᱷᱟᱹᱭ ᱫᱚ ᱵᱟᱝᱥᱮᱧ ᱛᱚᱞᱟ ᱥᱮ ᱟᱨᱚᱭ ᱫᱩᱲᱩᱵ ᱟᱠᱟᱱᱟ᱾ ᱟᱫᱚ ᱠᱷᱟᱱ ᱜᱮ ᱟᱪᱠᱟ ᱜᱮ ᱟᱡ ᱜᱮ ᱟᱨᱚ ᱪᱮᱫ ᱡᱮ ᱠᱷᱮᱭᱟᱞ ᱦᱮᱡ, ᱠᱩᱝᱠᱤ ᱦᱚᱲᱟᱜ ᱥᱮ ᱠᱷᱟᱹᱞᱤ ᱠᱩᱝᱠᱤ ᱦᱚᱲᱟᱜ ᱵᱮᱯᱟᱨ ᱥᱮ, ᱪᱮᱫ ᱡᱮ ᱠᱷᱮᱭᱟᱞ ᱦᱮᱡ ᱠᱟᱛᱮ ᱦᱟ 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 ᱞᱟᱸᱫᱟ ᱜᱚᱫ ᱠᱮᱫ ᱜᱮ᱾ ᱠᱷᱟᱱ ᱜᱮ ᱟᱨᱚᱭ ᱨᱟᱜ ᱜᱚᱫᱟ᱾ ᱨᱟᱜ ᱠᱮᱫ ᱜᱮ, ᱨᱟᱜ ᱨᱟᱜ ᱛᱮ ᱨᱟᱜ ᱢᱚᱠᱚᱧᱮᱱ ᱥᱮ ᱟᱨᱦᱚᱸ ᱪᱮᱫ ᱠᱚᱪᱚ ᱪᱤᱱᱛᱟᱹ ᱵᱷᱟᱵᱽᱱᱟ ᱜᱚᱫᱟ᱾ ᱟᱫᱚ ᱩᱱ ᱜᱷᱟᱹᱲᱤᱡ ᱪᱟᱸᱫᱚᱭ ᱮᱜᱮᱨᱮᱭᱟ, ᱢᱮᱱᱟ, "ᱤᱥ, ᱱᱩᱭ ᱪᱟᱸᱫᱚ ᱵᱤᱪᱟᱹᱨ ᱜᱮ ᱵᱟᱹᱱᱩᱜ ᱛᱟᱭᱟ᱾ ᱡᱚᱛᱚ ᱦᱚᱲ ᱡᱩᱨᱤᱯᱟᱹᱨᱤ ᱦᱚᱲᱮ ᱮᱢᱟᱱ ᱠᱚᱣᱟ, ᱤᱧ ᱵᱮᱞᱟ ᱫᱚ ᱵᱟᱭ ᱮᱢᱟᱱᱤᱧᱟ᱾" ᱟᱫᱚ ᱩᱱ ᱜᱷᱟᱹᱲᱤᱡ ᱪᱟᱸᱫᱚ ᱜᱮ, ᱟᱫᱚ ᱪᱟᱸᱫᱚ ᱜᱮ ᱮᱜᱮᱨ ᱠᱟᱱᱟ ᱫᱚᱝ ᱨᱟᱦᱟ ᱥᱮᱨᱮᱧ ᱛᱮ᱾ ᱪᱟᱸᱫᱚ ᱡᱟᱱᱟᱢ ᱫᱚᱢ ᱮᱢᱟᱫᱤᱧ, ᱪᱟᱸᱫᱚ ᱡᱩᱨᱤ ᱫᱚ ᱵᱟᱢ ᱮᱢᱟᱫᱤᱧ, ᱪᱟᱸᱫᱚ ᱡᱩᱨᱤ ᱫᱚ ᱵᱟᱢ ᱮᱢᱟᱫᱤᱧ᱾ ᱪᱟᱸᱫᱚ ᱥᱩᱫᱟᱹᱨᱤ ᱰᱩᱵᱩᱡ ᱜᱩᱡᱩᱜ, ᱠᱩᱱᱟᱹᱢ ᱫᱟᱨᱮ ᱨᱤᱧ ᱯᱟᱹᱥᱤ ᱜᱩᱡᱩᱜᱼᱟ᱾ ᱪᱟᱸᱫᱚ ᱥᱩᱫᱟᱹᱨᱤ ᱰᱩᱵᱩᱡ ᱜᱩᱡᱩᱜ, ᱠᱩᱱᱟᱹᱢ ᱫᱟᱨᱮ ᱨᱤᱧ ᱯᱟᱹᱥᱤ ᱜᱩᱡᱩᱜᱼᱟ᱾ ᱜᱚᱲᱮ ᱥᱩᱛᱟᱹᱢ ᱛᱤᱧ ᱛᱚᱞ ᱜᱩᱡᱩᱜ, ᱠᱩᱱᱟᱹᱢ ᱫᱟᱨᱮ ᱨᱤᱧ ᱯᱟᱹᱥᱤ ᱜᱩᱡᱩᱜᱼᱟ᱾ ᱜᱚᱲᱮ ᱥᱩᱛᱟᱹᱢ ᱛᱤᱧ ᱛᱚᱞ ᱜᱩᱡᱩᱜ, ᱠᱩᱱᱟᱹᱢ ᱫᱟᱨᱮ ᱨᱤᱧ ᱯᱟᱹᱥᱤ ᱜᱩᱡᱩᱜᱼᱟ᱾ ᱟᱫᱚ ᱱᱚᱜᱼᱚ ᱱᱚᱝᱠᱟ ᱥᱮᱨᱮᱧᱟ᱾ ᱟᱨ ᱚᱱᱠᱟ ᱜᱮ ᱨᱟᱜ ᱜᱚᱫᱟ, ᱟᱨ ᱞᱟᱸᱫᱟ ᱜᱚᱫᱟ, ᱟᱨ ᱢᱮᱱᱟ, "ᱪᱟᱸᱫᱚ ᱟᱫᱚ ᱵᱤᱪᱟᱹᱨ ᱜᱮ ᱵᱟᱹᱱᱩᱜ ᱛᱟᱭᱟ᱾" ᱟᱫᱚ ᱱᱚᱜᱼᱚ ᱱᱚᱝᱠᱟ ᱡᱚᱠᱷᱚᱱ ᱫᱤᱱᱟᱹᱢ ᱦᱤᱞᱳᱜ ᱜᱮ ᱱᱚᱝᱠᱟᱭ ᱨᱟᱜᱟᱭ, ᱨᱚᱫᱚᱱᱟᱭ, ᱟᱨ ᱠᱟᱹᱞᱤ ᱠᱩᱝᱠᱟᱹ ᱡᱚᱢ ᱧᱩ ᱴᱷᱤᱠ ᱴᱷᱤᱠᱟᱹᱱ ᱵᱟᱝ ᱛᱟᱦᱮᱱ ᱛᱟᱭᱟ᱾ ᱟᱫᱚ ᱩᱱᱠᱩ ᱵᱚᱭᱦᱟ ᱠᱚ ᱟᱫᱚ ᱠᱚ ᱜᱟᱞᱢᱟᱨᱟᱣ ᱮᱫᱟ, ᱮᱭᱟᱭ ᱵᱚᱭᱦᱟ, ᱮᱭᱟᱭ ᱵᱚᱭᱦᱟ᱾ ᱟᱪᱪᱷᱟ ᱦᱮᱸᱫᱟᱭᱟ, ᱛᱟᱦᱞᱮ ᱱᱚᱜᱼᱚᱭ ᱡᱮ ᱢᱟᱨᱟᱝ ᱫᱟᱹᱭᱟᱜ ᱱᱚᱣᱟ ᱚᱵᱚᱥᱛᱷᱟ ᱦᱩᱭᱮᱱ ᱛᱟᱭᱟ, ᱪᱮᱫ ᱵᱚ ᱪᱤᱠᱟᱹᱭᱟ? ᱪᱤᱠᱟᱹᱛᱮ ᱱᱚᱣᱟ ᱫᱚ ᱤᱭᱟᱹᱜ ᱛᱟᱭᱟ? ᱟᱫᱚ ᱟᱠᱚ ᱜᱟᱞᱢᱟᱨᱟᱣ ᱜᱟᱞᱢᱟᱨᱟᱣ ᱠᱚ ᱜᱚᱴᱟ ᱠᱮᱫᱟ, ᱵᱩᱡᱽ ᱠᱮᱫᱟ ᱠᱚ, ᱮᱭᱟ, ᱢᱟᱨᱟᱝ ᱫᱟᱹᱭ ᱫᱚ ᱢᱟᱱᱮ ᱨᱟᱹᱥᱠᱟᱹ, ᱠᱩᱥᱤ ᱨᱟᱹᱥᱠᱟᱹ ᱡᱚᱝ ᱛᱮ ᱠᱷᱟᱴᱚ ᱟᱠᱟᱱᱟ, ᱨᱟᱹᱥᱠᱟᱹ ᱵᱟᱭ ᱧᱟᱢ ᱮᱫᱟ, ᱯᱷᱩᱨᱛᱤ ᱵᱟᱭ ᱧᱟᱢ ᱮᱫᱟ᱾ ᱚᱱᱟ ᱦᱚᱛᱮᱡ ᱛᱮ ᱱᱩᱭ ᱫᱚ ᱠᱟᱹᱞᱤ ᱠᱩᱝᱠᱤ ᱮᱱᱟ᱾ ᱱᱩᱭ ᱫᱚ ᱡᱚᱢ ᱧᱩ ᱠᱟᱛᱮ ᱠᱷᱩᱞᱤ ᱢᱟᱱᱮ ᱯᱷᱩᱨᱛᱤ ᱵᱟᱲᱟ ᱦᱚᱪᱚ ᱞᱟᱭ ᱠᱷᱟᱡ ᱜᱮ ᱱᱩᱭ ᱫᱚ ᱱᱚᱣᱟ ᱨᱳᱜᱽ ᱡᱟᱹᱱᱤᱡ ᱪᱟᱵᱟᱜ ᱛᱟᱭᱟ᱾ ᱟᱫᱚ ᱠᱚ ᱢᱮᱱᱫᱟ, ᱴᱷᱤᱠ ᱜᱮᱭᱟ ᱛᱟᱦᱞᱮ, ᱛᱟᱦᱞᱮ ᱵᱚᱱ ᱯᱷᱩᱨᱛᱤ ᱦᱚᱪᱚᱭᱟ᱾ ᱟᱫᱚ ᱠᱚ ᱫᱤᱱ ᱫᱷᱟᱨᱡᱚ ᱠᱮᱫᱟ, ᱫᱤᱱ ᱫᱷᱟᱨᱡᱚ ᱠᱮᱫᱟ ᱠᱚ, ᱫᱤᱱ ᱫᱷᱟᱨᱡᱚ ᱠᱟᱛᱮ ᱠᱚ ᱢᱮᱱᱫᱟ ᱱᱚᱝᱠᱟ ᱜᱮ, ᱢᱟᱱᱮ ᱱᱤᱭᱟᱹ ᱫᱤᱱ ᱛᱮ ᱟᱵᱚ ᱫᱚ ᱡᱚᱛᱚᱣᱟᱜ ᱵᱚᱱ ᱡᱚᱜᱟᱲ ᱡᱚᱱᱛᱨᱚ ᱫᱟᱲᱮᱭᱟᱜᱼᱟ, ᱡᱚᱢᱟᱜ ᱧᱩᱣᱟᱜ ᱥᱮ ᱡᱤᱞ ᱦᱟᱹᱠᱩ ᱦᱟᱺᱰᱤ ᱯᱟᱹᱣᱨᱟᱹ ᱡᱟᱦᱟᱸ ᱵᱚᱱ ᱡᱚᱢ ᱠᱮᱫᱟ, ᱚᱱᱟ ᱠᱚ ᱡᱚᱜᱟᱲ ᱠᱮᱫᱟ ᱠᱚ᱾ ᱟᱨ ᱡᱚᱜᱟᱲ ᱴᱷᱤᱠ ᱠᱟᱛᱮ ᱠᱚ ᱢᱮᱱᱫᱟ, ᱫᱩ ᱛᱟᱦᱞᱮ ᱢᱟᱨᱟᱝ ᱫᱟᱹᱭ ᱫᱚ ᱱᱮᱣᱛᱟ ᱦᱚᱴᱚ ᱠᱟᱭ ᱢᱮ᱾ ᱡᱮᱦᱮᱛᱩ ᱢᱟᱨᱟᱝ ᱫᱟᱹᱭ ᱠᱟᱱ ᱛᱟᱠᱚ, ᱢᱟᱨᱟᱝ ᱫᱟᱹᱭ ᱠᱚ ᱱᱮᱣᱛᱟ ᱦᱚᱴᱚ ᱠᱟᱫᱮᱭᱟ, ᱢᱟ ᱛᱟᱦᱞᱮ ᱫᱟᱹᱭ, ᱯᱷᱟᱞᱱᱟ ᱫᱤᱱ ᱦᱤᱞᱳᱜ ᱫᱚ ᱮᱱᱛᱮᱫ ᱟᱞᱮ ᱞᱮ ᱟᱢ ᱞᱮ ᱤᱫᱤᱢᱮᱭᱟ, ᱡᱟᱦᱟᱸ ᱞᱮᱠᱟ ᱟᱠᱟᱱ ᱜᱮᱢ, ᱮᱠᱷᱚᱱ ᱮᱱᱦᱤᱞᱳᱜ ᱫᱚ ᱪᱟᱞᱟᱜ ᱢᱮ᱾ ᱟᱫᱚ ᱢᱮᱱᱫᱟ, ᱦᱮᱸ, ᱪᱟᱞᱟᱜ ᱟᱹᱧ, ᱤᱫᱤᱧ ᱠᱷᱟᱡ ᱛᱚᱵᱮ ᱪᱟᱜ ᱵᱟᱹᱧ ᱪᱟᱞᱟᱜᱼᱟ, ᱵᱚᱭᱦᱟ ᱠᱟᱱ ᱛᱤᱧ ᱜᱮ, ᱪᱟᱜ ᱵᱟᱹᱧ ᱪᱟᱞᱟᱜᱼᱟ᱾ ᱟᱫᱚ ᱱᱚᱝᱠᱟ ᱠᱟᱛᱮ ᱫᱤᱱᱮ ᱫᱤᱱᱮ ᱡᱚᱛᱚ ᱠᱚ ᱨᱮᱰᱤ ᱠᱮᱫᱟ, ᱯᱤᱴᱷᱟᱹ ᱠᱮᱫᱟ ᱠᱚ, ᱞᱟᱴᱷᱟ ᱠᱮᱫᱟ ᱠᱚ, ᱯᱚᱴᱚᱢ ᱦᱟᱺᱰᱤ ᱠᱚ ᱤᱥᱤᱱ ᱦᱚᱪᱚᱣᱟᱫᱟ, ᱟᱨ ᱠᱚ ᱱᱮᱣᱛᱟ ᱠᱟᱛᱮ ᱠᱚ ᱤᱫᱤ ᱠᱮᱫᱮᱭᱟ᱾ ᱤᱫᱤ ᱠᱟᱛᱮ ᱟᱨ ᱚᱱᱠᱟ ᱜᱮ ᱫᱩᱲᱩᱵ ᱯᱟᱱᱛᱮᱭᱮᱱᱟ ᱠᱚ, ᱢᱟᱨᱟᱝ ᱚᱲᱟᱜ ᱛᱟᱞᱟ ᱨᱮᱠᱚ ᱫᱩᱲᱩᱵ ᱯᱟᱱᱛᱮᱭᱮᱱᱟ, ᱟᱨ ᱥᱟᱨᱛᱟᱞᱟᱜ ᱨᱮ ᱯᱤᱴᱷᱟᱹ ᱠᱚ ᱥᱩᱨ ᱠᱟᱣᱱᱟ, ᱟᱨ ᱯᱷᱩᱲᱩᱜ ᱨᱮ ᱦᱟᱺᱰᱤ ᱠᱚ ᱥᱩᱨ ᱠᱟᱣᱱᱟ, ᱟᱨ ᱠᱚ ᱧᱩᱭᱮᱫᱟ, ᱟᱨ ᱠᱚ ᱜᱟᱞᱢᱟᱨᱟᱣ ᱮᱫᱟ, ᱟᱨ ᱠᱚ ᱥᱮᱨᱮᱧ ᱮᱫᱟ, ᱜᱟᱞᱢᱟᱨᱟᱣ ᱮᱫᱟ ᱠᱚ, ᱟᱨ ᱠᱚ ᱥᱮᱨᱮᱧ ᱮᱫᱟ, ᱜᱟᱞᱢᱟᱨᱟᱣ ᱮᱫᱟ ᱠᱚ, ᱟᱨ ᱞᱟᱸᱫᱟ ᱠᱚ ᱮᱫᱟ, ᱦᱳ ᱦᱳ ᱠᱚ ᱞᱟᱸᱫᱟ ᱠᱚ ᱮᱫᱟ, ᱟᱨᱚ ᱢᱟᱨᱟᱝ ᱫᱚ ᱡᱮᱦᱮᱛᱩ ᱠᱚ ᱯᱷᱩᱨᱛᱤ ᱦᱚᱪᱚᱭᱮ ᱠᱟᱱᱟ, ᱵᱟᱠᱚ ᱞᱟᱸᱫᱟ ᱞᱮᱠᱷᱟᱱ ᱫᱚ ᱯᱷᱩᱨᱛᱤ ᱫᱚ ᱵᱟᱝ ᱦᱤᱡᱩᱜᱼᱟ᱾ ᱟᱫᱚ ᱱᱚᱝᱠᱟ ᱱᱚᱝᱠᱟ ᱛᱮᱜᱮ, ᱱᱚᱝᱠᱟ ᱱᱚᱝᱠᱟ ᱛᱮᱜᱮ ᱢᱟᱨᱟᱝ ᱫᱟᱹᱭᱮ ᱥᱮᱨᱮᱧ ᱜᱚᱫ ᱠᱮᱫᱟ᱾ ᱚ, ᱞᱟᱦᱟᱛᱮ ᱢᱟᱨᱟᱝ ᱫᱟᱹᱭᱮ ᱢᱮᱱ ᱜᱚᱫ ᱠᱮᱫᱟ, "ᱮᱭᱟ ᱵᱟᱹᱵᱩ", ᱩᱱ ᱫᱚᱠᱚ ᱵᱩᱞ ᱠᱟᱱᱟ, ᱴᱨᱟᱠᱴᱚᱨ ᱠᱚ ᱵᱩᱞ ᱠᱟᱱᱟ᱾ ᱢᱮᱱᱫᱟ, "ᱮᱭᱟ ᱵᱟᱹᱵᱩ, ᱟᱯᱮ ᱫᱚ ᱠᱤᱱᱛᱩ ᱟᱫᱚ ᱤᱧ ᱫᱚ ᱟᱞᱚᱯᱮ ᱫᱟᱹᱭᱤᱧᱟ, ᱟᱯᱮ ᱫᱚ ᱡᱚᱛᱚ ᱯᱮ ᱥᱟᱸᱜᱟᱛ ᱠᱟᱱᱟ ᱤᱧ ᱨᱮᱱ ᱫᱚ᱾" ᱩᱱ ᱜᱷᱟᱹᱲᱤᱡ ᱫᱚ ᱦᱳ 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 ᱠᱚ ᱞᱟᱸᱫᱟ ᱜᱚᱫ ᱠᱮᱫᱟ᱾ "ᱥᱟᱸᱜᱟᱛ? ᱪᱤᱠᱟᱹᱛᱮ ᱥᱟᱸᱜᱟᱛ?" "ᱡᱚᱛᱚ ᱭᱟ ᱤᱧ ᱨᱮᱱ ᱢᱤᱥᱨᱟ ᱯᱮ ᱵᱟᱯᱞᱟ ᱠᱟᱜ ᱠᱚᱫᱚ, ᱟᱯᱮ ᱫᱚ ᱥᱟᱸᱜᱟᱛ ᱫᱚ ᱵᱟᱝ, ᱪᱤᱞᱤ ᱠᱟᱱᱟ ᱯᱮ?" ᱦᱮᱸ, ᱦᱮᱸ, ᱴᱷᱤᱠ ᱛᱚᱵᱮ᱾ ᱟᱫᱚ ᱩᱱ ᱜᱷᱟᱹᱲᱤᱡ ᱫᱚ ᱟᱨᱚ ᱪᱮᱫ ᱪᱚ ᱟᱨᱚ ᱢᱚᱛᱤ ᱪᱤᱱᱦᱟᱹ ᱥᱟᱵ ᱜᱚᱫ ᱠᱚ ᱵᱚᱫᱚᱞ ᱜᱚᱫ ᱠᱟᱛᱮ ᱟᱫᱚ ᱱᱚᱝᱠᱟ ᱥᱮᱨᱮᱧ ᱠᱮᱫᱟ᱾ ᱛᱤᱦᱤᱧ ᱫᱚᱨᱮ ᱥᱟᱸᱜᱟᱫ ᱵᱟᱵᱚ ᱡᱟᱹᱯᱤᱫᱟ, ᱛᱤᱦᱤᱧ ᱫᱚᱨᱮ ᱥᱟᱸᱜᱟᱫ ᱵᱟᱵᱚ ᱡᱟᱹᱯᱤᱫᱟ, ᱥᱟᱨᱟ ᱧᱤᱫᱟᱹ ᱜᱮᱵᱚ ᱮᱱᱮᱡ ᱥᱮᱨᱮᱧᱟ, ᱦᱟᱥᱟ ᱦᱚᱲᱢᱚ ᱫᱚᱵᱚ ᱦᱩᱞᱟᱹᱥ ᱵᱷᱟᱸᱜᱟᱣᱟ, ᱥᱟᱨᱟ ᱧᱤᱫᱟᱹ ᱜᱮᱵᱚ ᱮᱱᱮᱡ ᱥᱮᱨᱮᱧᱟ, ᱦᱟᱥᱟ ᱦᱚᱲᱢᱚ ᱫᱚᱵᱚ ᱦᱩᱞᱟᱹᱥ ᱵᱷᱟᱸᱜᱟᱣᱟ᱾ ᱠᱚᱲᱟ ᱦᱚᱸ ᱠᱚ ᱢᱮᱱ ᱠᱮᱫᱟ, "ᱦᱮᱸ ᱛᱚᱵᱮ ᱢᱟ ᱛᱚᱵᱮ ᱛᱮᱦᱮᱧ ᱫᱚ ᱚᱱᱠᱟ ᱜᱮ ᱢᱤᱫ ᱧᱤᱫᱟᱹ ᱜᱮ ᱮᱱᱮᱡ ᱥᱮᱨᱮᱧᱟ᱾" ᱟᱫᱚ ᱱᱚᱝᱠᱟ ᱠᱟᱛᱮ ᱦᱟᱺᱰᱤ ᱠᱚ ᱧᱩ ᱠᱮᱫᱟ, ᱯᱟᱛᱲᱟ ᱯᱤᱴᱷᱟᱹ ᱠᱚ ᱡᱚᱢ ᱠᱮᱫᱟ᱾ ᱟᱫᱚ ᱥᱤᱥᱴᱮᱢ ᱞᱮᱠᱟᱛᱮ ᱩᱱᱤ ᱠᱷᱚᱱ ᱟᱫᱚ ᱛᱟᱞᱟᱭᱤᱡ ᱚᱲᱟᱜ ᱠᱚ ᱪᱟᱞᱟᱣ ᱮᱱᱟ, ᱛᱟᱞᱟ ᱵᱚᱭᱦᱟᱣᱟᱜ, ᱩᱱᱤᱭᱟᱜ ᱥᱚᱝᱥᱟᱨ ᱨᱮ᱾ ᱩᱱᱤᱭᱟᱜ ᱥᱚᱝᱥᱟᱨ ᱨᱮᱦᱚᱸ ᱚᱱᱠᱟ ᱜᱮ ᱡᱚᱢ ᱧᱩ ᱠᱮᱫᱟ ᱠᱚ, ᱥᱮᱨᱮᱧ ᱠᱮᱫᱟ ᱠᱚ ᱚᱱᱠᱟ ᱜᱮ᱾ ᱛᱟᱨᱯᱚᱨᱮ ᱥᱟᱹᱡᱟᱹᱞᱤ ᱮᱱᱟ, ᱢᱟᱹᱡᱷᱟᱹᱞᱤ ᱠᱚ ᱯᱚᱨ ᱯᱚᱨ ᱠᱚ ᱡᱚᱢ ᱧᱩ ᱦᱚᱪᱚᱭᱮ ᱠᱟᱱᱟ, ᱡᱮᱦᱮᱛᱩ ᱢᱟᱨᱟᱝ ᱫᱟᱹᱭ ᱠᱚ ᱨᱟᱹᱥᱠᱟᱹ ᱦᱚᱪᱚᱭᱮ ᱠᱟᱱᱟ, ᱯᱷᱩᱨᱛᱤ ᱦᱚᱪᱚᱭᱮ ᱠᱟᱱᱟ, ᱡᱟᱦᱟᱸ ᱛᱤᱱᱟᱹᱜ ᱜᱟᱞᱢᱟᱨᱟᱣ ᱛᱮᱠᱚ ᱯᱷᱩᱨᱛᱤ ᱦᱚᱪᱚᱭᱮ, ᱡᱟᱦᱟᱸ ᱛᱤᱱᱟᱹᱜ ᱥᱮᱨᱮᱧ ᱛᱮᱠᱚ ᱯᱷᱩᱨᱛᱤ ᱦᱚᱪᱚᱭᱮ᱾ ᱟᱫᱚ ᱱᱚᱝᱠᱟ ᱯᱷᱩᱨᱛᱤ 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 ᱪᱟᱞᱟᱣ ᱪᱟᱞᱟᱣ ᱛᱮ ᱮᱠᱫᱚᱢ ᱢᱩᱪᱟᱹᱫ ᱨᱮᱫᱚ ᱟᱫᱚ ᱦᱩᱰᱤᱧ ᱴᱷᱮᱡ, ᱩᱱ ᱫᱚ ᱥᱤᱢ ᱠᱚᱠᱚ ᱨᱟᱜ ᱮᱫᱟ, ᱩᱱᱟᱹᱜ ᱥᱚᱢᱚᱭ ᱦᱟᱛᱟᱣ ᱠᱮᱫᱟ, ᱩᱱᱤ ᱴᱷᱮᱡ ᱠᱚ ᱪᱟᱞᱟᱣ ᱮᱱᱟ ᱢᱩᱪᱟᱹᱫ ᱛᱮᱫᱚ᱾ ᱢᱩᱪᱟᱹᱫ ᱛᱮ ᱩᱱᱤ ᱴᱷᱮᱡ ᱪᱟᱞᱟᱣ, ᱩᱱᱤ ᱴᱷᱮᱡ ᱟᱫᱚ ᱚᱱᱠᱟ ᱜᱮ ᱛᱳᱢᱟᱨ ᱢᱚᱱᱮ ᱠᱚᱨᱚ ᱫᱷᱚᱨᱚ, ᱯᱤᱴᱷᱟᱹ ᱠᱟᱫᱟ ᱠᱚ, ᱦᱟᱺᱰᱤ ᱠᱟᱫᱟ ᱡᱚᱛᱚ ᱜᱮ, ᱟᱫᱚ ᱡᱚᱛᱚ ᱠᱚ ᱵᱩᱞ ᱟᱠᱟᱱ ᱛᱮ ᱩᱱ ᱫᱚᱠᱚ ᱴᱨᱟᱜ ᱴᱨᱚᱜ ᱠᱟᱱᱟ, ᱮᱠᱫᱚᱢ ᱴᱨᱟᱜ ᱴᱨᱚᱜ ᱵᱩᱞ ᱟᱠᱟᱱᱟ ᱠᱚ, ᱚᱠᱚᱭ ᱦᱚᱸ ᱵᱟᱠᱚ ᱫᱤᱥᱟᱹᱭᱮᱫ ᱠᱚᱣᱟ ᱚᱠᱚᱭ ᱪᱤᱠᱟᱹ ᱞᱮᱠᱟ᱾ ᱡᱟᱠᱮ ᱡᱮᱢᱚᱱ ᱫᱚ ᱩᱱᱛᱮ ᱫᱚ ᱟᱫᱚ ᱟᱯᱟᱱ ᱟᱯᱟᱱ ᱰᱮᱨᱟ ᱛᱮᱠᱚ ᱨᱩᱣᱟᱹᱲ ᱮᱱᱟ ᱟᱨ ᱠᱚ ᱡᱟᱹᱯᱤᱫ ᱵᱟᱲᱟ ᱞᱟᱹᱜᱤᱫᱚᱜ ᱠᱟᱱᱟ᱾ ᱱᱚᱝᱠᱟ ᱜᱮ, ᱚᱱᱠᱟ ᱜᱮ, ᱟᱫᱚ ᱚᱱᱠᱟ ᱜᱮ ᱚᱸᱰᱮ ᱦᱚᱯᱚᱱ ᱵᱚᱭᱦᱟᱣᱟᱜ, ᱦᱚᱯᱚᱱ ᱢᱟᱹᱭ ᱛᱟᱹᱠᱤᱱᱟᱜ ᱥᱚᱝᱥᱟᱨ ᱨᱮ ᱡᱟᱦᱟᱸ ᱵᱟᱹᱴᱤ ᱨᱮ ᱦᱟᱺᱰᱤ, ᱯᱷᱩᱲᱩᱜ ᱨᱮ ᱦᱟᱺᱰᱤ ᱠᱚ ᱫᱩᱞ ᱟᱠᱟᱫᱟ ᱟᱨ ᱥᱟᱶᱛᱟ ᱨᱮ ᱯᱤᱴᱷᱟᱹ ᱪᱟᱠᱷᱱᱟ ᱠᱚ ᱥᱩᱨ ᱟᱠᱟᱫ ᱠᱚᱣᱟ᱾ ᱚᱠᱚᱭ ᱫᱚ ᱯᱤᱴᱷᱟᱹ ᱪᱟᱠᱷᱱᱟ ᱨᱮ ᱪᱟᱯᱚ ᱠᱟᱛᱮ ᱜᱮ ᱡᱟᱹᱯᱤᱫ ᱫᱟᱭ, ᱚᱠᱚᱭ ᱫᱚ ᱵᱟᱹᱴᱤ ᱚᱱᱟ ᱯᱷᱩᱲᱩᱜ ᱨᱮ ᱠᱷᱟᱞᱟᱜ ᱦᱟᱺᱰᱤ ᱥᱟᱵ ᱟᱠᱟᱫᱟ, ᱚᱱᱠᱟ ᱠᱟᱛᱮ ᱜᱮ ᱡᱟᱹᱯᱤᱫ ᱫᱟᱭ᱾ ᱱᱚᱝᱠᱟ ᱡᱚᱛᱚ ᱦᱚᱲ ᱦᱟᱱᱛᱮ ᱱᱟᱛᱮ ᱠᱚ ᱟᱫᱚ ᱫᱚᱢᱮ ᱠᱚ ᱡᱟᱹᱯᱤᱫ ᱮᱫᱟ᱾ ᱡᱟᱹᱯᱤᱫ ᱞᱮᱱ ᱠᱷᱟᱡ ᱫᱚ ᱟᱫᱚ ᱡᱚᱛᱚ ᱦᱚᱲ ᱜᱮ ᱟᱯᱟᱱ ᱟᱯᱟᱱ ᱫᱚᱠᱚ ᱧᱮᱞ ᱠᱮᱫᱟ, ᱱᱤᱛᱚᱜ ᱫᱚ ᱥᱮᱛᱟᱜ ᱦᱤᱡᱩᱜ ᱠᱟᱱᱟ, ᱛᱚᱵᱮ ᱫᱮᱞᱟ ᱵᱚᱱ ᱨᱩᱣᱟᱹᱲᱟ ᱟᱯᱟᱱ ᱟᱯᱟᱱ᱾ ᱟᱭᱢᱟ ᱦᱚᱲ ᱠᱚ ᱪᱟᱞᱟᱣ ᱮᱱᱟ, ᱠᱤᱱᱛᱩ ᱩᱱ ᱛᱮᱫᱚ ᱟᱫᱚ ᱡᱚᱛᱚ ᱦᱚᱲ ᱠᱚ ᱪᱟᱞᱟᱣ ᱮᱱᱟ, ᱟᱫᱚ ᱢᱟᱨᱟᱝ ᱫᱟᱹᱭ ᱫᱚ ᱚᱠᱚᱭ ᱤᱫᱤ ᱦᱚᱴᱚ ᱠᱟᱭᱟ? ᱛᱟᱦᱞᱮ ᱢᱟᱨᱟᱝ ᱫᱟᱹᱭ ᱫᱚ ᱛᱟᱦᱮᱸᱭᱮᱱᱟ ᱚᱸᱰᱮ ᱜᱮ, ᱚᱸᱰᱮ ᱜᱮ ᱚᱱᱛᱮ ᱜᱚᱥᱚᱣᱟᱜ ᱞᱮᱱ ᱠᱷᱟᱡ ᱚᱸᱰᱮ ᱜᱮ ᱟᱫᱚ ᱡᱟᱹᱯᱤᱫ ᱠᱮᱫᱟᱭ᱾ ᱡᱟᱹᱯᱤᱫ ᱠᱮᱫᱟᱭ᱾ ᱟᱫᱚ ᱦᱩᱰᱤᱧ ᱵᱚᱭᱦᱟ ᱚᱱᱟ ᱞᱟᱦᱟ ᱨᱮᱜᱮ ᱡᱟᱹᱯᱤᱫ ᱠᱟᱫᱟ, ᱟᱫᱚ ᱵᱟᱭ ᱵᱩᱡᱽ ᱫᱟᱲᱮᱭᱟᱜ ᱠᱟᱱᱟ ᱚᱠᱚᱭ ᱚᱠᱟ ᱠᱚᱨᱮ ᱠᱚ ᱡᱟᱹᱯᱤᱫ ᱠᱟᱫᱟ ᱥᱮ ᱵᱟᱠᱚ ᱡᱟᱹᱯᱤᱫ ᱠᱟᱫᱟ᱾ ᱟᱫᱚ ᱫᱚᱭᱵᱟᱛ ᱠᱚᱨᱢᱮ ᱪᱟᱸᱫᱚ ᱵᱚᱸᱜᱟ ᱜᱷᱚᱴᱚᱱᱟ ᱛᱤᱨᱮ ᱪᱚ ᱟᱫᱚ ᱚᱱᱠᱟ ᱜᱮ ᱢᱟᱱᱮ ᱜᱩᱲᱫᱟᱹᱝ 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 ᱛᱮ ᱢᱟᱨᱟᱝ ᱢᱟᱹᱭ ᱥᱮ ᱦᱚᱯᱚᱱ ᱢᱟᱹᱭ ᱛᱟᱹᱠᱤᱱ ᱠᱤᱱ ᱧᱟᱯᱟᱢ ᱮᱱᱟ᱾ ᱧᱟᱯᱟᱢ ᱮᱱ ᱠᱷᱟᱡ ᱫᱚ ᱛᱟᱭᱚᱢ ᱛᱮᱫᱚ ᱞᱟᱡᱟᱣ ᱯᱟᱲᱟᱭᱮᱱ ᱜᱮᱭᱟ, ᱵᱩᱡᱽ ᱵᱟᱲᱟ ᱠᱮᱫ ᱜᱮᱭᱟ ᱠᱤᱱ, ᱟᱫᱚ ᱵᱩᱡᱽ ᱵᱟᱲᱟ ᱠᱟᱛᱮ ᱫᱚ ᱪᱮᱫ ᱦᱩᱭᱩᱜᱼᱟ᱾ ᱟᱫᱚ ᱮᱨ ᱯᱚᱨᱮ ᱟᱫᱚ ᱱᱚᱝᱠᱟ ᱥᱮᱛᱟᱜ ᱮᱱ ᱠᱷᱟᱡ ᱡᱚᱛᱚ ᱟᱯᱟᱱ ᱟᱯᱟᱱ ᱠᱚ ᱪᱟᱞᱟᱣ ᱮᱱᱟ᱾ ᱟᱫᱚ ᱪᱟᱞᱟᱣ ᱮᱱᱟ ᱠᱚ, ᱥᱚᱝᱥᱟᱨ ᱜᱷᱟᱨᱚᱸᱡᱽ ᱠᱚ ᱪᱟᱞᱟᱣ ᱮᱱᱟ᱾ ᱟᱫᱚ ᱦᱚᱸᱜᱼᱚ ᱱᱚᱰᱮ ᱠᱷᱚᱡ ᱜᱮ ᱥᱚᱦᱨᱟᱭ ᱨᱮᱭᱟᱜ ᱥᱨᱤᱥᱴᱤ ᱫᱚ ᱚᱱᱮ ᱡᱮ ᱢᱟᱨᱟᱝ ᱫᱟᱹᱭ ᱠᱚ ᱨᱟᱹᱥᱠᱟᱹ ᱠᱚ ᱥᱚᱦᱚᱨ ᱟᱫᱮᱭᱟ, ᱯᱷᱩᱨᱛᱤ ᱠᱚ ᱥᱚᱦᱚᱨ ᱟᱫᱮᱭᱟ, ᱚᱱᱟᱛᱮ ᱩᱱᱤ ᱠᱩᱝᱠᱤ ᱠᱷᱚᱡ ᱦᱚᱸ ᱵᱤᱥ ᱮᱱᱟ, ᱠᱟᱹᱨᱤ ᱠᱩᱝᱠᱤ ᱠᱷᱚᱡ ᱦᱚᱸ ᱵᱤᱥ ᱮᱱᱟ᱾ ᱟᱨ ᱩᱱᱤ ᱚᱱᱟ ᱦᱚᱛᱮᱡ ᱛᱮᱜᱮ ᱚᱱᱟ ᱠᱚ ᱢᱮᱱᱟ ᱪᱟᱸᱫᱚ ᱵᱚᱸᱜᱟ ᱥᱨᱤᱥᱴᱤ ᱞᱮᱠᱟᱛᱮ ᱩᱱᱤ ᱜᱮ ᱚᱸᱰᱮ ᱠᱷᱚᱡ ᱜᱮ ᱢᱟᱱᱮ ᱩᱱᱤ ᱠᱟᱹᱨᱢᱩ ᱫᱷᱟᱹᱨᱢᱩ ᱠᱤᱱ ᱥᱤᱨᱡᱚᱱ ᱨᱮᱱᱟᱜ᱾ ᱦᱮᱸ, ᱥᱤᱨᱡᱚᱱ ᱨᱮᱭᱟᱜ ᱠᱟᱛᱷᱟ ᱡᱟᱱᱟᱢ ᱮᱱᱟ᱾ ᱟᱫᱚ ᱥᱚᱦᱨᱟᱭ ᱨᱮᱱᱟᱜ ᱮᱦᱚᱵ ᱠᱟᱛᱷᱟ ᱫᱚ ᱤᱱᱟᱹ ᱴᱩᱠᱩ ᱜᱤᱧ ᱞᱟᱹᱭᱮᱫᱟ᱾ ᱵᱟᱝ, ᱵᱟᱝ, ᱟᱹᱰᱤ ᱱᱟᱯᱟᱭ᱾ ᱟᱨᱚ ᱢᱟ ᱟᱨᱚ ᱮᱴᱟᱜ ᱞᱟᱹᱭ ᱢᱮ᱾